ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱥᱮᱛᱟᱜ ᱯᱟᱭᱟᱨ ᱨᱮ ᱱᱚᱣᱟ ᱵᱷᱤᱰᱤᱭᱳᱧ ᱟᱹᱜᱩ ᱠᱟᱜᱼᱟ᱾ ᱫᱩᱠ ᱫᱚ ᱱᱚᱣᱟ ᱠᱷᱟᱹᱛᱤᱨᱤᱧ ᱵᱩᱡᱷᱟᱹᱣᱮᱫᱼᱟ, ᱠᱷᱟᱹᱞᱤ ᱠᱷᱟᱹᱞᱤ ᱛᱮ 11ᱴᱤ ᱡᱤᱣᱤ ᱪᱟᱞᱟᱣᱮᱱᱟ᱾ 11ᱴᱤ ᱡᱤᱣᱤ ᱠᱷᱟᱹᱞᱤ ᱠᱷᱟᱹᱞᱤ ᱛᱮ᱾ ᱠᱷᱟᱹᱞᱤ ᱫᱚ ᱱᱚᱣᱟ ᱠᱷᱟᱹᱛᱤᱨᱤᱧ ᱞᱟᱹᱭᱮᱫᱼᱟ, ᱢᱟᱱᱮ ᱚᱱᱠᱟᱱ ᱯᱚᱨᱤᱥᱛᱷᱤᱛᱤ ᱨᱮ ᱥᱮᱱᱚᱜ ᱵᱟᱝ ᱫᱚᱨᱠᱟᱨ ᱛᱟᱦᱮᱸ ᱠᱟᱱᱟ᱾ ᱡᱩᱫᱤ ᱥᱮᱱᱚᱜ ᱠᱟᱱᱟ ᱵᱚᱱ, ᱛᱚᱵᱮ ᱫᱚ ᱟᱵᱚᱣᱟᱜ ᱥᱮᱯᱴᱤ ᱫᱚ ᱟᱵᱚ ᱛᱮᱜᱮ ᱵᱚᱱ ᱠᱚᱨᱟᱣ ᱢᱟ᱾ ᱚᱠᱚᱭ ᱦᱚᱸ ᱚᱱᱟ ᱵᱟᱠᱷᱨᱟ ᱫᱚ ᱨᱮᱥᱯᱚᱱᱥ ᱫᱚ ᱵᱟᱹᱱᱩᱜ ᱠᱚᱣᱟ᱾ ᱟᱹᱰᱤᱜᱟᱱ ᱦᱚᱲ ᱠᱚ ᱞᱟᱹᱭᱮᱫᱼᱟ, ᱦᱟᱹᱱᱤ ᱦᱟᱹᱱᱤ ᱠᱷᱟᱹᱛᱤᱨ ᱱᱩᱭ ᱫᱚᱭ ᱜᱚᱡ ᱮᱱᱟᱭ, ᱩᱱᱤ ᱡᱮᱞᱮᱯᱮ, ᱱᱟᱹᱭ ᱠᱷᱟᱹᱛᱤᱨ ᱩᱱᱤ ᱫᱚᱭ ᱜᱚᱡ ᱮᱱᱟᱭ, ᱩᱱᱤ ᱡᱮᱞᱮᱯᱮ᱾ ᱟᱨᱮ ᱵᱷᱟᱹᱭ, ᱟᱢᱟᱜ ᱡᱤᱣᱤ ᱥᱮᱯᱴᱤ ᱵᱟᱠᱷᱨᱟ ᱫᱚ ᱟᱢ ᱜᱮ ᱨᱮᱥᱯᱚᱱᱥ, ᱮᱴᱟᱜ ᱦᱚᱲ ᱫᱚ ᱵᱟᱝᱟ᱾ ᱮᱴᱟᱜ ᱦᱚᱲ ᱫᱚ ᱪᱮᱫ ᱴᱷᱤᱠᱟᱹ ᱠᱚ ᱦᱟᱛᱟᱣ ᱠᱟᱜᱼᱟ? ᱛᱚ ᱠᱚᱢᱯᱞᱤᱴ ᱥᱴᱳᱨᱤᱧ ᱞᱟᱹᱭᱟᱯᱮ ᱠᱟᱱ ᱛᱟᱵᱚᱱᱟ, ᱪᱮᱫ ᱠᱷᱟᱹᱛᱤᱨᱤᱧ ᱞᱟᱹᱭᱮᱫᱼᱟ, ᱟᱹᱰᱤᱜᱟᱱ ᱦᱚᱲ ᱦᱟᱸᱜ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱨᱤᱥᱮᱱᱴᱞᱤ ᱛᱤᱱᱟᱹᱜ ᱫᱤᱱ ᱞᱟᱦᱟᱨᱮ ᱟᱨᱥᱤᱵᱤ ᱴᱤᱢᱮ ᱡᱤᱛᱠᱟᱹᱨ ᱟᱠᱟᱱᱟᱭ ᱟᱭᱯᱤᱮᱞ ᱨᱮ, ᱢᱟᱱᱮ ᱴᱨᱚᱯᱷᱤ ᱡᱤᱛᱠᱟᱹᱨ ᱟᱠᱟᱱᱟᱭ᱾ 18 ᱵᱚᱪᱷᱚᱨ ᱛᱟᱭᱚᱢ ᱵᱤᱨᱟᱴ ᱠᱳᱦᱞᱤ ᱛᱤᱨᱮ ᱢᱤᱫᱴᱟᱝ ᱴᱨᱚᱯᱷᱤ ᱥᱮᱴᱮᱨ ᱟᱠᱟᱱᱟ᱾ ᱵᱤᱨᱟᱴ ᱠᱳᱦᱞᱤ ᱤᱱᱰᱤᱭᱟᱱ ᱤᱱᱴᱟᱨᱱᱮᱥᱱᱟᱞ ᱠᱨᱤᱠᱮᱴᱟᱨ᱾ ᱛᱚ ᱩᱱᱤ ᱨᱮᱱ ᱯᱷᱮᱱᱥ ᱱᱚᱣᱟ ᱫᱩᱱᱤᱭᱟᱹ ᱨᱮᱠᱚ ᱯᱮᱨᱮᱡ ᱪᱟᱵᱟ ᱟᱠᱟᱱᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱯᱮᱨᱮᱡ ᱟᱠᱟᱱᱟ ᱠᱚ᱾ ᱡᱟᱦᱟᱸ ᱞᱮᱠᱟ ᱴᱨᱚᱯᱷᱤ ᱠᱚ ᱡᱤᱛᱠᱟᱹᱨ ᱮᱱᱟ, ᱚᱸᱰᱮ ᱢᱟ ᱦᱟᱸᱜ ᱠᱚ ᱥᱮᱞᱤᱵᱨᱮᱥᱚᱱ ᱠᱮᱜᱼᱟ᱾ ᱡᱮᱦᱮᱛᱩ ᱟᱨᱥᱤᱵᱤ ᱢᱮᱱᱫᱚ ᱵᱮᱝᱜᱟᱞᱳᱨ ᱨᱮᱱᱟᱜ ᱴᱤᱢ ᱠᱟᱱᱟ, ᱚᱱᱟ ᱠᱷᱟᱹᱛᱤᱨ ᱵᱮᱝᱜᱟᱞᱳᱨ ᱦᱮᱡ ᱠᱟᱛᱮᱫ ᱚᱸᱰᱮ ᱟᱨᱦᱚᱸ ᱠᱚ ᱥᱮᱞᱤᱵᱨᱮᱥᱚᱱ ᱠᱮᱜᱼᱟ᱾ ᱡᱟᱦᱟᱸ ᱥᱴᱮᱰᱤᱭᱟᱢ ᱨᱮᱠᱚ ᱥᱮᱞᱤᱵᱨᱮᱥᱚᱱᱮᱫ ᱛᱟᱦᱮᱸᱜᱼᱟ, ᱚᱸᱰᱮ ᱢᱟᱲᱟᱝ ᱨᱮᱠᱚ ᱩᱱᱠᱩ ᱠᱚ ᱰᱤᱠᱞᱮᱭᱟᱨ ᱠᱮᱜᱼᱟ, ᱦᱤᱡᱩᱜ ᱛᱟᱵᱚᱱ ᱯᱮ ᱡᱷᱚᱛᱚ ᱦᱚᱲ, ᱯᱷᱨᱤ ᱛᱮ, ᱯᱷᱨᱤ ᱛᱮ ᱥᱮᱞᱤᱵᱨᱮᱥᱚᱱ ᱦᱩᱭᱩᱜᱼᱟ᱾ ᱢᱟᱱᱮ ᱚᱠᱚᱭ ᱦᱚᱸ ᱟᱫᱚ ᱴᱤᱠᱤᱴ ᱥᱤᱥᱴᱮᱢ ᱫᱚ ᱵᱟᱝᱟ᱾ ᱟᱨ ᱦᱚᱲ ᱢᱟ ᱰᱮᱸᱰᱮ ᱩᱯᱤ ᱞᱮᱠᱟ ᱠᱚ ᱥᱮᱴᱮᱨᱮᱱᱟ, ᱛᱟᱜᱟᱲ ᱱᱟᱪᱟᱲ ᱟᱛᱮᱫ ᱠᱚ ᱥᱮᱴᱮᱨᱮᱱᱟ, ᱫᱟᱹᱲ ᱟᱛᱮᱫ, ᱛᱟᱲᱟᱢ ᱟᱛᱮᱫ, ᱩᱰᱟᱹᱱ ᱛᱮ, ᱥᱟᱭᱠᱮᱞ ᱛᱮ, ᱚᱠᱚᱭ ᱫᱚ ᱜᱟᱹᱰᱤ ᱛᱮ, ᱚᱠᱚᱭ ᱫᱚ ᱵᱚᱥ ᱛᱮ, ᱚᱠᱚᱭ ᱫᱚ ᱴᱨᱮᱱ ᱛᱮ᱾ ᱡᱮᱦᱮᱛᱩ ᱯᱷᱮᱱᱥ ᱵᱤᱨᱟᱴ ᱠᱳᱦᱞᱤ ᱦᱚᱦᱚ ᱠᱟᱜᱼᱟᱭ, ᱪᱚᱞᱚ ᱵᱚᱱ ᱪᱟᱞᱟᱜᱼᱟ᱾ ᱱᱚᱝᱠᱟ ᱠᱚ ᱥᱮᱴᱮᱨᱮᱱᱟ ᱵᱩᱨᱩᱫ ᱵᱩᱨᱩᱫ᱾ ᱵᱩᱨᱩᱫ ᱵᱩᱨᱩᱫ ᱵᱷᱤᱛᱤᱨ ᱨᱮ ᱢᱮᱱᱮᱡᱽᱢᱮᱱᱴ ᱴᱷᱤᱠ ᱵᱟᱝ ᱛᱟᱦᱮᱸ ᱠᱟᱱᱟ᱾ ᱡᱚᱠᱷᱚᱱ ᱯᱩᱞᱤᱥ ᱠᱚ ᱧᱮᱞ ᱠᱮᱜᱼᱟ, ᱩᱦᱩᱸ, ᱱᱚᱰᱮ ᱟᱹᱰᱤᱜᱟᱱ ᱮᱴᱠᱮᱴᱚᱬᱮ ᱦᱩᱭᱩᱜᱼᱟ, ᱟᱫᱚ ᱩᱱᱠᱩ ᱟᱴᱠᱟᱣ ᱵᱟᱠᱷᱨᱟ ᱠᱚ ᱪᱮᱥᱴᱟ ᱠᱮᱜᱼᱟ, ᱩᱱᱟᱹᱜ ᱦᱚᱲ ᱟᱞᱚᱯᱮ ᱵᱚᱞᱚᱱᱟ, ᱱᱚᱰᱮ ᱯᱨᱚᱵᱞᱮᱢ ᱦᱩᱭᱩᱜᱼᱟ᱾ ᱛᱚ ᱚᱱᱮ ᱡᱮ ᱚᱱᱟ ᱟᱠᱚᱴ ᱯᱷᱟᱠᱚᱴ ᱵᱷᱤᱛᱤᱨ ᱨᱮ, ᱚᱱᱟ ᱥᱮᱞᱤᱵᱨᱮᱥᱚᱱ ᱵᱷᱤᱛᱤᱨ ᱨᱮ ᱩᱱᱟᱹᱜ ᱰᱷᱮᱨᱮᱢ ᱡᱟᱣᱨᱟ ᱟᱠᱟᱱᱟ, ᱦᱟᱱᱛᱮ ᱱᱟᱛᱮ ᱵᱷᱤᱛᱤᱨ ᱨᱮ, ᱴᱷᱮᱞᱟ ᱴᱷᱤᱯᱞᱤ ᱵᱷᱤᱛᱤᱨ ᱨᱮ ᱞᱮᱵᱮᱫ ᱛᱮᱠᱚ ᱜᱚᱡ ᱮᱱᱟ 11 ᱞᱳᱠ᱾ ᱞᱮᱵᱮᱫ ᱛᱮᱢ ᱜᱩᱡᱩᱜ ᱵᱟ ᱡᱮᱛᱟ, 100 ᱞᱳᱠ, 1000 ᱞᱳᱠ ᱡᱩᱫᱤ ᱞᱮᱵᱮᱫ ᱢᱮᱭᱟᱭ, ᱵᱟᱢ ᱜᱩᱡᱩᱜᱼᱟ? ᱡᱩᱫᱤ ᱚᱸᱰᱮᱢ ᱵᱷᱤᱸᱫᱟᱹᱲ ᱟᱠᱟᱱᱟ ᱚᱱᱟ ᱴᱷᱮᱞᱟ ᱴᱷᱤᱞᱤ ᱵᱷᱤᱛᱤᱨ ᱨᱮ, ᱟᱨ ᱡᱩᱫᱤ 1000 ᱞᱳᱠ ᱜᱟᱱ ᱚᱸᱰᱮ ᱠᱚ ᱞᱮᱵᱮᱫ ᱤᱫᱤᱭᱮᱫ ᱢᱮᱭᱟ, ᱵᱚᱦᱚᱜ ᱠᱚᱨᱮ, ᱢᱮᱫ ᱠᱚᱨᱮ, ᱞᱟᱡ ᱠᱚᱨᱮ, ᱦᱚᱴᱚᱜ ᱠᱚᱨᱮ, ᱚᱠᱟ ᱞᱮᱠᱟᱨᱮᱢ ᱵᱟᱧᱪᱟᱜᱼᱟ? ᱟᱨ ᱚᱱᱠᱟ ᱜᱮ ᱦᱩᱭᱱᱟ, ᱜᱚᱡ ᱮᱱᱟ ᱠᱚ 11 ᱞᱳᱠ᱾ ᱛᱚ ᱱᱚᱰᱮ ᱟᱹᱰᱤᱜᱟᱱ ᱦᱚᱲ ᱠᱚ ᱞᱟᱹᱭᱮᱜᱼᱟ, ᱵᱤᱨᱟᱴ ᱠᱳᱦᱞᱤ ᱠᱷᱟᱹᱛᱤᱨ ᱠᱚ ᱜᱚᱡ ᱟᱠᱟᱱᱟ, ᱵᱤᱨᱟᱴ ᱠᱳᱦᱞᱤ ᱡᱮᱞ ᱨᱮ ᱤᱫᱤᱭᱮᱯᱮ᱾ ᱟᱹᱰᱤᱜᱟᱱ ᱠᱚ ᱞᱟᱹᱭᱮᱜᱼᱟ, ᱱᱩᱠᱩ ᱡᱮ ᱵᱮᱝᱜᱟᱞᱳᱨ ᱴᱤᱢ ᱢᱮᱱᱟᱜ ᱠᱚᱣᱟ, ᱟᱨᱥᱤᱵᱤ ᱴᱤᱢ ᱨᱮᱱ ᱢᱮᱱᱮᱡᱽᱢᱮᱱᱴᱟᱜ ᱵᱷᱩᱞ ᱠᱟᱱᱟ, ᱩᱱᱠᱩ ᱡᱮᱞ ᱨᱮ ᱤᱫᱤ ᱠᱚᱯᱮ, ᱩᱱᱠᱩ ᱠᱷᱟᱹᱛᱤᱨ ᱱᱩᱠᱩ 11 ᱞᱳᱠ ᱠᱚ ᱜᱚᱡ ᱮᱱᱟ᱾ ᱠᱤᱪᱷᱩ ᱫᱤᱱ ᱞᱟᱦᱟᱨᱮ ᱯᱩᱥᱯᱟ 2 ᱯᱷᱤᱞᱢ ᱨᱤᱞᱤᱡᱽ ᱞᱮᱱᱟ, ᱚᱱᱟ ᱨᱮᱦᱚᱸ ᱢᱤᱫᱴᱟᱝ ᱠᱩᱲᱤ ᱦᱚᱯᱚᱱ ᱚᱱᱠᱟ ᱜᱮ ᱞᱮᱵᱮᱫ ᱜᱚᱡ ᱞᱮᱫᱮᱭᱟ ᱠᱚ ᱚᱱᱟ ᱵᱷᱤᱲ ᱵᱷᱤᱛᱤᱨ ᱨᱮ᱾ ᱩᱱ ᱡᱚᱠᱷᱟᱜ ᱦᱚᱸᱠᱚ ᱞᱟᱹᱭ ᱠᱮᱜᱼᱟ, ᱚᱞᱩ ᱚᱨᱡᱩᱱ ᱡᱮᱞ ᱛᱮ ᱤᱫᱤᱭᱮᱯᱮ, ᱩᱱᱤ ᱧᱩᱛᱩᱢ ᱛᱮ ᱮᱯᱷᱟᱭᱟᱨ᱾ ᱛᱚ ᱱᱚᱣᱟ ᱨᱮᱦᱚᱸ ᱚᱱᱠᱟ ᱜᱮ ᱟᱨᱥᱤᱵᱤ ᱴᱤᱢ ᱧᱩᱛᱩᱢ ᱛᱮ ᱮᱯᱷᱟᱭᱟᱨ, ᱩᱱᱠᱩ ᱡᱮᱞ ᱛᱮ ᱤᱫᱤ ᱠᱚᱯᱮ᱾ ᱟᱨᱮ ᱵᱷᱟᱹᱭ, ᱩᱱᱠᱩ ᱠᱚ ᱦᱚᱦᱚ ᱠᱟᱣᱟᱫ ᱯᱮᱭᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱟᱯᱮᱭᱟᱜ ᱥᱮᱯᱴᱤ ᱫᱚ ᱟᱯᱮ ᱱᱤᱡᱮ ᱛᱮᱯᱮ ᱠᱚᱨᱟᱣᱟ᱾ ᱩᱱᱤ ᱫᱚ ᱩᱱᱟᱹᱜ ᱦᱚᱲᱟᱜ ᱢᱟᱱᱮ ᱥᱮᱯᱴᱤ ᱵᱟᱠᱷᱨᱟ ᱫᱚ ᱵᱟᱭ ᱩᱭᱦᱟᱹᱨ ᱫᱟᱲᱮᱭᱟᱜᱼᱟᱭ, ᱵᱟᱭ ᱢᱮᱱᱮᱡᱽ ᱫᱟᱲᱮᱭᱟᱜᱼᱟᱭ᱾ ᱦᱟᱡᱟᱨ ᱦᱟᱡᱟᱨ ᱢᱟᱱᱮ ᱟᱱᱞᱤᱢᱤᱴᱮᱰ ᱦᱚᱲ ᱠᱚ ᱥᱮᱴᱮᱨᱮᱱᱟ᱾ ᱩᱱᱠᱩ ᱡᱷᱚᱛᱚ ᱦᱚᱲᱟᱜ ᱥᱮᱯᱴᱤ ᱫᱚ ᱪᱤᱠᱟᱹᱛᱮ ᱠᱚᱨᱟᱣᱟ? ᱱᱚᱰᱮ ᱫᱚ ᱵᱷᱩᱞ ᱫᱚ ᱦᱩᱭᱩᱜ ᱠᱟᱱᱟ ᱱᱩᱠᱩ ᱡᱮ ᱯᱷᱮᱱᱥ, ᱤᱧ ᱢᱟᱧ ᱞᱟᱹᱭᱟ ᱱᱩᱠᱩ ᱯᱷᱮᱱᱥᱟᱜ ᱵᱷᱩᱞ᱾ ᱩᱱᱟᱹᱜ ᱯᱟᱜᱽᱞᱟ ᱞᱮᱠᱟ ᱫᱩᱞᱟᱹᱲ ᱫᱚ ᱵᱟᱝ ᱫᱚᱨᱠᱟᱨᱚᱜ ᱠᱟᱱᱟ, ᱯᱟᱜᱽᱞᱟ ᱞᱮᱠᱟ ᱫᱩᱞᱟᱹᱲ ᱵᱟᱝ ᱫᱚᱨᱠᱟᱨᱚᱜ ᱠᱟᱱᱟ᱾ ᱱᱚᱜᱼᱚᱭ ᱡᱮ ᱟᱭᱯᱤᱮᱞ ᱠᱷᱮᱞ ᱪᱟᱞᱟᱣᱮᱱᱟ, ᱢᱟᱱᱮ ᱱᱚᱜᱼᱚᱭ ᱡᱮ ᱟᱹᱭᱩᱵ ᱵᱮᱲᱟ 7ᱴᱟ, 7:30 ᱠᱚᱨᱮ ᱠᱷᱚᱱ ᱢᱮᱪ ᱥᱴᱟᱨᱴᱚᱜ ᱠᱟᱱᱟ, 11ᱴᱟ, 11:30 ᱠᱚᱥᱮᱫ ᱢᱩᱪᱟᱹᱫᱚᱜ ᱠᱟᱱᱟ᱾ 7 ᱠᱷᱚᱱ 8, 9, 10, 11, ᱱᱚᱜᱼᱚᱭ ᱡᱮ 4 ᱜᱷᱚᱱᱴᱟ ᱥᱮ ᱫᱩᱲᱩᱵ ᱠᱟᱛᱮᱫ ᱠᱨᱤᱠᱮᱴ ᱠᱚ ᱧᱮᱞᱟ, ᱫᱩᱲᱩᱵ ᱠᱟᱛᱮᱫ 4 ᱜᱷᱚᱱᱴᱟ ᱠᱟᱛᱮᱫ ᱡᱟᱦᱟᱸ ᱛᱤᱱᱟᱹᱜ ᱫᱤᱱ ᱢᱮᱪ ᱦᱩᱭ ᱟᱠᱟᱱᱟ, ᱯᱩᱨᱟᱹ ᱣᱮᱥᱴ ᱟᱠᱟᱱ ᱛᱟᱠᱚᱣᱟ 4 ᱜᱷᱚᱱᱴᱟ᱾ ᱟᱨᱦᱚᱸ ᱯᱩᱭᱥᱟᱹ ᱠᱚ ᱞᱟᱜᱟᱣ ᱠᱟᱜᱼᱟ, ᱢᱟᱭ ᱤᱞᱮᱵᱷᱮᱱ ᱥᱟᱨᱠᱮᱞ, ᱰᱨᱤᱢ ᱤᱞᱮᱵᱷᱮᱱ, ᱱᱚᱣᱟ ᱠᱚᱨᱮ ᱯᱩᱭᱥᱟᱹ ᱠᱚ ᱞᱟᱜᱟᱣ ᱠᱟᱜᱼᱟ, ᱯᱩᱭᱥᱟᱹ ᱠᱚᱦᱚᱸ ᱵᱚᱨᱵᱟᱫ ᱟᱠᱟᱱᱟ ᱟᱹᱰᱤᱜᱟᱱ᱾ ᱢᱮᱠᱥᱤᱢᱟᱢ ᱦᱚᱲᱟᱜ, ᱠᱷᱩᱵ ᱠᱚᱢ ᱦᱚᱲ ᱚᱱᱟ ᱨᱮᱱᱟᱜ ᱞᱟᱵᱷ ᱠᱚ ᱩᱴᱷᱟᱹᱣ ᱠᱟᱜᱼᱟ, ᱢᱮᱱᱠᱷᱟᱱ ᱢᱮᱠᱥᱤᱢᱟᱢ ᱦᱚᱲ ᱫᱚ ᱵᱚᱨᱵᱟᱫ ᱟᱠᱟᱱ ᱛᱟᱠᱚᱣᱟ, ᱠᱳᱴᱤ ᱠᱳᱴᱤ ᱴᱟᱠᱟ ᱢᱟᱱᱮ ᱪᱟᱞᱟᱣ ᱟᱠᱟᱱᱟ ᱡᱚᱛᱚ ᱦᱚᱲᱟᱜ ᱡᱩᱫᱤᱢ ᱢᱮᱥᱟ ᱜᱚᱫ ᱠᱟᱜᱼᱟ᱾ ᱛᱚ ᱱᱚᱜᱼᱚ ᱱᱚᱝᱠᱟᱱ ᱯᱚᱨᱤᱥᱛᱷᱤᱛᱤ ᱨᱮ ᱢᱟᱱᱮ ᱤᱧᱟᱹᱜ ᱞᱟᱹᱭ ᱫᱚ ᱚᱱᱟ ᱚᱠᱛᱚ ᱡᱩᱫᱤ ᱵᱮᱥ ᱠᱟᱹᱢᱤ ᱨᱮᱵᱚᱱ ᱞᱟᱜᱟᱣ ᱠᱮᱭᱟ, ᱛᱚᱵᱮ ᱡᱟᱦᱟᱱᱟᱜ ᱜᱮ ᱠᱟᱹᱢᱤ ᱨᱮ ᱞᱟᱜᱟᱣ ᱠᱚᱜᱼᱟ ᱟᱯᱱᱟᱨ ᱵᱟᱠᱷᱨᱟ᱾ ᱵᱟᱝᱟ ᱚᱱᱟ ᱴᱟᱭᱤᱢ, ᱚᱱᱟ 4 ᱜᱷᱚᱱᱴᱟ ᱟᱵᱚ ᱠᱨᱤᱠᱮᱴ ᱠᱷᱮᱞ ᱧᱮᱞ ᱨᱮᱵᱚᱱ ᱞᱟᱜᱟᱣ ᱠᱮᱭᱟ᱾ ᱞᱟᱵᱷ ᱮᱱᱟᱭ ᱚᱠᱚᱭ, ᱠᱳᱴᱤᱯᱚᱛᱤᱭᱮᱱᱟᱭ ᱚᱠᱚᱭ? ᱩᱱᱠᱩ ᱠᱨᱤᱠᱮᱴᱟᱨ᱾ ᱩᱱᱤ ᱫᱚᱭ ᱦᱟᱨᱟᱜ ᱠᱟᱱ ᱨᱮᱦᱚᱸ, ᱡᱤᱛᱠᱟᱹᱨᱚᱜ ᱠᱟᱱ ᱨᱮᱦᱚᱸ, ᱩᱱᱤᱭᱟᱜ ᱫᱚ ᱪᱮᱫ ᱦᱚᱸ ᱵᱟᱝ ᱪᱟᱞᱟᱜ ᱠᱟᱱᱟ᱾ ᱩᱱᱤ ᱴᱟᱠᱟ ᱧᱟᱢ ᱠᱟᱛᱷᱟ ᱧᱟᱢ ᱜᱮᱭᱟᱭ, ᱩᱱᱤ ᱫᱚ ᱴᱟᱠᱟ ᱛᱮ ᱠᱤᱨᱤᱧ ᱟᱠᱟᱱᱟᱭ᱾ ᱚᱠᱚᱭ ᱫᱚ 10 ᱠᱳᱴᱤ, ᱚᱠᱚᱭ 15 ᱠᱳᱴᱤ, ᱚᱠᱚᱭ 50 ᱠᱳᱴᱤ, ᱩᱱᱠᱩ ᱫᱚ ᱴᱟᱠᱟ ᱛᱮᱠᱚ ᱠᱤᱨᱤᱧ ᱟᱠᱟᱱᱟ᱾ ᱦᱟᱨᱟᱜ ᱠᱟᱱ ᱨᱮᱦᱚᱸ ᱯᱩᱭᱥᱟᱹᱭ ᱧᱟᱢᱮᱫᱼᱟᱭ, ᱡᱤᱛᱠᱟᱹᱨᱚᱜ ᱠᱷᱟᱱ ᱢᱟᱭ ᱟᱨᱦᱚᱸ ᱡᱟᱹᱥᱛᱤ ᱯᱩᱭᱥᱟᱹᱭ ᱧᱟᱢᱟᱭ᱾ ᱚᱱᱟ ᱵᱟᱵᱚᱱ ᱵᱩᱡᱷᱟᱹᱣ ᱫᱟᱲᱮᱭᱟᱜ ᱠᱟᱱᱟ, ᱯᱟᱜᱽᱞᱟ ᱞᱮᱠᱟ ᱵᱚᱱ ᱫᱩᱞᱟᱹᱲᱮᱫ ᱠᱚᱣᱟ᱾ ᱧᱮᱞ ᱯᱮ, ᱴᱷᱤᱠ ᱜᱮᱭᱟ, ᱢᱤᱫ ᱫᱤᱱ ᱵᱟᱨᱥᱤᱧ ᱛᱟᱞᱟ ᱠᱚᱨᱮ ᱯᱮ ᱧᱮᱞ ᱠᱮᱜᱼᱟ, ᱫᱤᱱ ᱜᱮᱢ ᱧᱮᱞᱟ᱾ IPL ᱱᱚᱜᱼᱚᱭ ᱡᱮ ᱢᱮᱪ ᱪᱟᱞᱟᱣᱮᱱᱟ, ᱢᱤᱫ ᱫᱤᱱ ᱦᱚᱸ ᱵᱟᱹᱧ ᱧᱮᱞ ᱠᱟᱜᱼᱟ᱾ ᱠᱷᱟᱹᱞᱤ ᱯᱷᱟᱭᱱᱟᱞ ᱢᱮᱪ ᱢᱩᱪᱟᱹᱫ ᱛᱟᱞᱟ ᱜᱷᱚᱱᱴᱟᱧ ᱧᱮᱞ ᱠᱟᱜᱼᱟ, ᱢᱩᱪᱟᱹᱫ ᱴᱟᱭᱤᱢ ᱚᱱᱟ 10:30, 11ᱴᱟ ᱠᱚᱥᱮᱫ, ᱚᱱᱟ ᱛᱟᱞᱟ ᱜᱷᱚᱱᱴᱟᱧ ᱧᱮᱞ ᱠᱟᱜᱼᱟ᱾ ᱤᱧ ᱧᱮᱞᱮᱫ ᱛᱟᱦᱮᱸᱧ ᱚᱠᱚᱭ ᱡᱤᱛᱠᱟᱹᱨᱚᱜ ᱠᱟᱱᱟ, ᱤᱱᱟᱹᱜᱤᱧ ᱧᱮᱞᱮᱫ ᱛᱟᱦᱮᱸᱫ ᱯᱷᱟᱭᱱᱟᱞ ᱢᱮᱪ᱾ ᱟᱨ ᱡᱮᱛᱠᱤ ᱢᱮᱪ ᱪᱟᱞᱟᱣᱮᱱᱟ, ᱚᱱᱟ ᱠᱚ ᱪᱮᱫ ᱦᱚᱸ ᱵᱟᱹᱧ ᱧᱮᱞ ᱠᱟᱜᱼᱟ᱾ ᱛᱚ ᱚᱱᱟ ᱡᱮ ᱚᱱᱮ ᱡᱮ ᱴᱟᱭᱤᱢ ᱮᱢ ᱠᱟᱛᱮ ᱧᱮᱞ, ᱴᱟᱭᱤᱢ ᱣᱮᱥᱴ, ᱟᱯᱱᱟᱨᱟᱜ ᱱᱟᱛᱮ ᱠᱮᱨᱤᱭᱟᱨ ᱵᱚᱨᱵᱟᱫ, ᱟᱯᱱᱟᱨᱟᱜ ᱠᱟᱹᱢᱤ ᱵᱚᱨᱵᱟᱫ, ᱱᱚᱣᱟ ᱫᱚ ᱵᱟᱭ ᱴᱷᱤᱠᱚᱜ ᱠᱟᱱᱟ᱾ ᱚᱱᱮ ᱯᱟᱜᱽᱞᱟ ᱞᱮᱠᱟ ᱫᱩᱞᱟᱹᱲ, ᱱᱤᱛᱚᱜ ᱡᱚᱠᱷᱚᱱ ᱩᱱᱤ ᱧᱮᱯᱮᱞ ᱠᱚ ᱪᱟᱞᱟᱣᱮᱱᱟ, ᱵᱤᱨᱟᱴ ᱠᱳᱦᱞᱤ ᱧᱮᱯᱮᱞ, ᱦᱟᱸᱰᱮ ᱴᱷᱮᱞᱟ ᱴᱷᱮᱞᱤ ᱠᱟᱛᱮᱫ ᱠᱚ ᱜᱚᱡ ᱮᱱᱟ 11 ᱡᱚᱱ᱾ ᱴᱟᱠᱟ ᱠᱚ ᱮᱢᱚᱜᱼᱟ, ᱩᱱᱠᱩ ᱠᱤᱥᱟᱹᱬ ᱦᱚᱲ ᱠᱟᱱᱟ ᱠᱚ, ᱴᱟᱠᱟ ᱢᱟᱠᱚ ᱮᱢᱚᱜ ᱜᱮᱭᱟ, ᱢᱮᱱᱠᱷᱟᱱ ᱴᱟᱠᱟ ᱮᱢ ᱠᱟᱛᱮᱫ ᱪᱮᱫ ᱡᱤᱣᱤ ᱵᱟᱧᱪᱟᱣ ᱨᱩᱣᱟᱹᱲᱚᱜᱼᱟ? RCB team ᱱᱤᱛᱚᱜ ᱫᱷᱚᱨᱚ ᱡᱮ ᱢᱤᱢᱤᱫ ᱦᱚᱲ ᱠᱚ ᱮᱢᱟ ᱠᱚᱣᱟ 10 ᱞᱟᱠᱷ ᱠᱟᱛᱮᱫ, 10 ᱞᱟᱠᱷ ᱠᱟᱛᱮᱫ ᱠᱚ ᱰᱤᱠᱞᱮᱭᱟᱨ ᱠᱟᱜᱼᱟ᱾ ᱟᱪᱪᱷᱟ, ᱢᱚᱱᱛᱨᱤ ᱠᱚ ᱰᱤᱠᱞᱮᱭᱟᱨ ᱠᱟᱜᱼᱟ, ᱢᱤᱱᱤᱥᱴᱟᱨ ᱢᱤᱢᱤᱫ ᱞᱟᱠᱷ, 10, 11 ᱞᱟᱠᱷ᱾ 11 ᱞᱟᱠᱷ ᱛᱮ ᱡᱤᱣᱤ ᱵᱟᱧᱪᱟᱣ ᱨᱩᱣᱟᱹᱲᱚᱜᱼᱟ? ᱵᱟᱝ ᱵᱟᱧᱪᱟᱣ ᱨᱩᱣᱟᱹᱲᱚᱜᱼᱟ᱾ ᱛᱚ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱡᱟᱦᱟᱸᱭ ᱨᱮᱱ ᱯᱷᱮᱱᱥ ᱜᱮ, ᱤᱧ ᱫᱚ ᱠᱷᱟᱹᱞᱤ ᱵᱟᱹᱧ ᱞᱟᱹᱭᱮᱜᱼᱟ ᱵᱤᱨᱟᱴ ᱠᱳᱦᱞᱤ ᱨᱮᱱ ᱯᱷᱮᱱᱥ, ᱡᱟᱦᱟᱸᱭ ᱨᱮᱱ ᱯᱷᱮᱱᱥ ᱜᱮ, ᱡᱟᱦᱟᱸ ᱛᱤᱱᱟᱹᱜ ᱜᱮ ᱥᱮᱞᱤᱵᱨᱤᱴᱤ ᱢᱮᱱᱟᱜ ᱠᱚᱣᱟ, ᱦᱤᱱᱫᱤ ᱨᱮᱱ ᱦᱩᱭᱮᱱ, ᱩᱲᱤᱭᱟᱹ ᱨᱮᱱ ᱦᱩᱭᱮᱱ, ᱵᱟᱝᱞᱟ ᱨᱮᱱ ᱦᱩᱭᱮᱱ, ᱵᱷᱳᱡᱽᱯᱩᱨᱤ ᱦᱩᱭᱮᱱ, ᱟᱨ ᱵᱟᱝ ᱱᱩᱠᱩ ᱟᱵᱚ ᱥᱟᱱᱛᱟᱲ ᱤᱱᱰᱟᱥᱴᱨᱤ ᱨᱮᱱ ᱦᱩᱭᱮᱱ, ᱡᱟᱦᱟᱸᱭ ᱠᱚᱜᱮ ᱡᱟᱦᱟᱸᱭ ᱨᱮᱱ ᱯᱷᱮᱱᱥ ᱠᱟᱱᱟ ᱯᱮ, ᱯᱟᱜᱽᱞᱟ ᱞᱮᱠᱟ ᱫᱩᱞᱟᱹᱲ ᱫᱚ ᱵᱟᱭ ᱴᱷᱤᱠ ᱠᱟᱱᱟ᱾ ᱴᱷᱤᱠ ᱜᱮᱭᱟ, ᱠᱩᱥᱤᱭᱟᱠᱚ ᱠᱟᱱᱟ ᱯᱮ, ᱯᱷᱚᱞᱳ ᱠᱚᱯᱮ, ᱪᱮᱫ ᱠᱚᱠᱚ ᱠᱟᱹᱢᱤᱭᱮᱫᱼᱟ, ᱟᱠᱚᱣᱟᱜ ᱛᱟᱲᱟᱢ ᱰᱟᱦᱟᱨ ᱛᱮ ᱛᱟᱲᱟᱢ ᱯᱮ, ᱚᱱᱟ ᱫᱚ ᱴᱷᱤᱠ ᱜᱮᱭᱟ᱾ ᱚᱦᱚ, ᱩᱱᱤ ᱱᱚᱝᱠᱟ ᱱᱚᱝᱠᱟ ᱱᱚᱝᱠᱟᱭ ᱠᱟᱹᱢᱤ ᱠᱮᱫ ᱛᱮ ᱱᱚᱣᱟ ᱡᱟᱭᱜᱟ ᱨᱮ ᱥᱮᱴᱮᱨᱮᱱᱟ᱾ ᱩᱱᱤ ᱠᱨᱤᱠᱮᱴᱟᱨ ᱛᱚ ᱪᱤᱠᱟᱹᱛᱮ ᱠᱨᱤᱠᱮᱴᱟᱨᱮ ᱵᱮᱱᱟᱣ ᱮᱱᱟᱭ? ᱱᱚᱝᱠᱟ ᱥᱴᱨᱟᱜᱚᱞ ᱛᱟᱭᱚᱢ ᱩᱱᱤ ᱠᱨᱤᱠᱮᱴᱟᱨᱮ ᱵᱮᱱᱟᱣ ᱟᱠᱟᱱᱟᱭ, ᱤᱧ ᱦᱚᱧ ᱵᱮᱱᱟᱜᱼᱟ, ᱚᱱᱟ ᱪᱮᱥᱴᱟᱭ ᱯᱮ᱾ ᱩᱱᱤ ᱢᱤᱫᱴᱟᱝ ᱟᱨᱴᱤᱥᱴ ᱛᱚ ᱦᱤᱨᱳ ᱟᱠᱟᱱᱟᱭ, ᱛᱚ ᱤᱧ ᱪᱤᱠᱟᱹᱛᱮ ᱦᱤᱨᱳᱧ ᱵᱮᱱᱟᱜᱼᱟ? ᱱᱩᱭ ᱦᱤᱨᱳᱭᱤᱱ ᱟᱠᱟᱱᱟᱭ, ᱛᱚ ᱤᱧ ᱪᱤᱠᱟᱹᱛᱮ ᱦᱤᱨᱳᱭᱤᱱᱤᱧ ᱵᱮᱱᱟᱜᱼᱟ? ᱤᱱᱟᱹ ᱠᱷᱟᱡ ᱴᱟᱠᱟᱧ ᱨᱳᱡᱽᱜᱟᱨᱟ᱾ ᱱᱩᱭ ᱯᱷᱩᱴᱵᱚᱞ ᱯᱞᱮᱭᱟᱨ ᱠᱟᱱᱟᱭ, ᱱᱩᱭ ᱢᱤᱱᱤᱥᱴᱟᱨ ᱟᱠᱟᱱᱟᱭ, ᱚᱱᱟ ᱫᱚ ᱴᱷᱤᱠ ᱜᱮᱭᱟ, ᱚᱱᱟ ᱦᱤᱥᱟᱹᱵ ᱛᱮ ᱯᱷᱮᱱ ᱫᱚ ᱴᱷᱤᱠ ᱜᱮᱭᱟ᱾ ᱢᱮᱱᱠᱷᱟᱱ ᱩᱱᱤ ᱯᱷᱮᱱᱥ, ᱩᱱᱤᱭᱟᱜ ᱜᱩᱱ ᱫᱚ ᱪᱮᱫ ᱦᱚᱸ ᱵᱟᱹᱱᱩᱜ ᱠᱟᱜᱼᱟ᱾ ᱩᱱᱤ ᱢᱚᱱᱛᱨᱤ ᱟᱠᱟᱱᱟᱭ, ᱤᱧ ᱦᱚᱧ ᱢᱚᱱᱛᱨᱤᱜ ᱢᱟ, ᱚᱱᱟ ᱫᱚ ᱵᱟᱵᱚᱱ ᱩᱭᱦᱟᱹᱨᱮᱜᱼᱟ᱾ ᱠᱷᱟᱹᱞᱤ ᱧᱮᱧᱮᱞ ᱜᱮ, ᱩᱱᱤ ᱠᱨᱤᱠᱮᱴᱟᱨ ᱛᱚ ᱦᱟᱯᱤᱧ ᱧᱮᱞ ᱞᱮᱜᱮ, ᱟᱹᱰᱤ ᱪᱚᱨᱚᱠᱮ ᱵᱮᱴᱤᱝ ᱠᱟᱜᱼᱟᱭ᱾ ᱚᱱᱟ ᱧᱮᱞ ᱵᱟᱠᱷᱨᱟ ᱫᱚ ᱪᱮᱫ ᱧᱟᱢᱚᱜᱼᱟ? ᱞᱟᱡ ᱵᱤᱜᱼᱟ, ᱞᱟᱡ ᱵᱤᱜᱼᱟ, ᱢᱩᱪᱟᱹᱫ ᱨᱮ ᱡᱤᱣᱤ ᱪᱟᱞᱟᱣᱮᱱᱟ᱾ ᱟᱢ ᱠᱷᱟᱹᱛᱤᱨ ᱛᱮ, ᱟᱢᱟᱜ ᱯᱟᱜᱽᱲᱟᱢᱤ ᱠᱷᱟᱹᱛᱤᱨ ᱛᱮ ᱟᱯᱮ ᱚᱲᱟᱜ ᱦᱚᱲ ᱱᱤᱛᱚᱜ ᱠᱚ ᱥᱟᱯᱷᱟᱨᱚᱜᱼᱟ᱾ ᱚᱲᱟᱜ ᱦᱚᱲ ᱱᱤᱛᱚᱜ ᱟᱭᱳ ᱵᱟᱵᱟ, ᱵᱚᱭᱦᱟ ᱢᱤᱥᱨᱟ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱢ ᱪᱮᱛᱟᱱ ᱨᱮᱠᱚ ᱰᱤᱯᱮᱱᱰᱮᱫ ᱛᱟᱦᱮᱸᱜᱼᱟ᱾ ᱦᱩᱭ ᱫᱟᱲᱮᱭᱟᱜᱼᱟ ᱟᱢ ᱠᱟᱱᱟᱢ ᱢᱟᱨᱟᱝ ᱦᱚᱯᱚᱱ, ᱦᱩᱭ ᱫᱟᱲᱮᱭᱟᱜᱼᱟ ᱩᱱᱠᱩ ᱟᱢ ᱪᱮᱛᱟᱱ ᱨᱮ ᱵᱷᱚᱨᱥᱟ ᱠᱚ ᱫᱚᱦᱚ ᱞᱮᱫᱼᱟ, ᱱᱩᱭ ᱠᱤᱪᱷᱩᱭ ᱨᱳᱡᱽᱜᱟᱨ ᱞᱮᱠᱷᱟᱱ ᱟᱞᱮ ᱞᱮ ᱪᱚᱲᱟᱜᱼᱟ᱾ ᱟᱢ ᱚᱸᱰᱮ ᱠᱚ ᱞᱮᱵᱮᱫ ᱜᱚᱡ ᱠᱮᱫ ᱢᱮᱭᱟ᱾ ᱟᱨ ᱱᱚᱣᱟ ᱵᱟᱠᱷᱨᱟ ᱵᱷᱩᱞ ᱫᱚ ᱟᱨᱥᱤᱵᱤ ᱨᱤᱱ ᱢᱮᱱᱮᱡᱽᱢᱮᱱᱴ ᱦᱚᱸ ᱵᱟᱵᱚᱱ ᱢᱮᱱ ᱫᱟᱲᱮᱭᱟᱠᱚᱣᱟ, ᱥᱮ ᱵᱤᱨᱟᱴ ᱠᱳᱦᱞᱤ ᱦᱚᱸ ᱵᱟᱵᱚᱱ ᱢᱮᱱ ᱫᱟᱲᱮᱭᱟᱜᱼᱟ᱾ ᱱᱚᱣᱟ ᱵᱟᱠᱷᱨᱟ ᱵᱷᱩᱞ ᱫᱚ ᱟᱢᱟᱜ ᱜᱮ᱾ ᱟᱢ ᱯᱷᱮᱱᱥ, ᱡᱟᱦᱟᱸ ᱛᱤᱱᱟᱹᱜ ᱜᱮ ᱯᱷᱮᱱᱥ ᱢᱮᱱᱟᱜ ᱠᱚᱣᱟ ᱟᱨᱥᱤᱵᱤ ᱨᱤᱱ, ᱯᱷᱮᱱᱥᱟᱜ ᱵᱷᱩᱞ ᱠᱟᱱᱟ᱾ ᱩᱱᱤ ᱦᱚᱦᱚ ᱠᱮᱜᱼᱟᱭ, ᱦᱚᱦᱚ ᱠᱮᱜᱼᱟᱭ ᱢᱮᱱᱫᱚ ᱪᱟᱞᱟᱣ ᱛᱮ ᱵᱟᱫᱽᱫᱷᱚ᱾ ᱵᱟᱹᱧ ᱪᱟᱞᱟᱜ ᱠᱷᱟᱱ ᱠᱚ ᱢᱟᱜ ᱜᱚᱡᱤᱧᱟ, ᱥᱮ ᱵᱟᱹᱧ ᱪᱟᱞᱟᱜ ᱠᱷᱟᱱ ᱠᱚ ᱯᱟᱹᱥᱤᱭᱤᱧᱟ᱾ ᱩᱱᱤ ᱰᱤᱠᱞᱮᱭᱟᱨ ᱠᱮᱜᱼᱟᱭ, ᱪᱟᱞᱟᱜ ᱟᱢ ᱵᱟᱢ ᱪᱟᱞᱟᱜᱼᱟ ᱚᱱᱟ ᱫᱚ ᱟᱢᱟᱜ ᱠᱟᱹᱢᱤ᱾ ᱵᱟᱢ ᱪᱟᱞᱟᱜ ᱨᱮᱦᱚᱸ ᱩᱱᱤ ᱫᱚ ᱚᱲᱟᱜ ᱦᱮᱡ ᱠᱟᱛᱮ ᱫᱚ ᱵᱟᱭ ᱢᱟᱜ ᱟᱢᱟᱭ᱾ ᱥᱮ ᱟᱢᱮᱢ ᱪᱟᱞᱟᱣ ᱞᱮᱱ ᱫᱚ ᱚᱸᱰᱮ ᱧᱩᱛᱩᱢᱮ ᱦᱚᱦᱚ ᱞᱮᱫ ᱛᱟᱢᱟᱭ, ᱟᱪᱪᱷᱟ ᱱᱩᱭ ᱴᱩᱢᱯᱩ ᱦᱮᱢᱵᱨᱚᱢᱮ ᱦᱮᱡ ᱟᱠᱟᱱᱟᱭ, ᱴᱮᱢᱯᱟ ᱴᱩᱰᱩᱭ ᱦᱮᱡ ᱟᱠᱟᱱᱟᱭ, ᱩᱱᱤ ᱧᱩᱛᱩᱢᱮ ᱦᱚᱦᱚᱭ ᱛᱟᱢᱟ? ᱧᱩᱛᱩᱢ ᱦᱚᱸ ᱵᱟᱭ ᱦᱚᱦᱚᱭᱮᱜᱼᱟ᱾ ᱮᱱᱛᱮ ᱨᱮᱦᱚᱸ ᱵᱚᱱ ᱪᱟᱞᱟᱣ ᱟᱠᱟᱱᱟ᱾ ᱟᱨ ᱡᱩᱫᱤᱢ ᱪᱟᱞᱟᱣ ᱟᱠᱟᱱᱟ, ᱥᱮᱯᱴᱤ ᱫᱚᱦᱚᱭ ᱛᱟᱢ ᱟᱢᱟᱜ᱾ ᱪᱤᱠᱟᱹᱛᱮ ᱚᱱᱠᱟ ᱯᱟᱞᱮ ᱚᱱᱠᱟ ᱜᱚᱱᱰᱚᱜᱳᱞ ᱫᱚ ᱦᱩᱭ ᱫᱟᱲᱮᱭᱟᱜᱼᱟ᱾ ᱚᱱᱠᱟᱱ ᱯᱞᱮᱥ ᱨᱮᱫᱚ ᱡᱟᱦᱟᱸ ᱨᱮ ᱜᱮᱫᱟᱨᱤᱝ ᱵᱟᱹᱲᱛᱤ ᱦᱮᱱᱟᱜ ᱠᱚᱣᱟ, ᱡᱟᱹᱥᱛᱤ ᱦᱚᱲ ᱢᱮᱱᱟᱜ ᱠᱚᱣᱟ, ᱚᱸᱰᱮ ᱫᱚ ᱦᱩᱭ ᱫᱟᱲᱮᱭᱟᱜᱼᱟ ᱴᱷᱮᱞᱟ ᱯᱮᱞᱟ ᱦᱩᱭᱩᱜᱼᱟ᱾ ᱚᱱᱟ ᱦᱤᱥᱟᱹᱵ ᱛᱮ ᱢᱟᱲᱟᱝ ᱠᱷᱚᱡ ᱥᱚᱛᱚᱨᱠᱚ ᱛᱟᱦᱮᱸ ᱫᱚᱨᱠᱟᱨ ᱛᱟᱦᱮᱸ ᱠᱟᱱᱟ᱾ ᱟᱨ ᱚᱱᱟ ᱵᱟᱵᱚᱱ ᱢᱟᱱᱟᱣ ᱞᱮᱜᱼᱟ, ᱢᱩᱪᱟᱹᱫ ᱨᱮ ᱚᱱᱟ ᱜᱮ ᱦᱩᱭᱱᱟ, ᱜᱚᱡ ᱮᱱᱟ ᱵᱚᱱ, ᱡᱤᱣᱤ ᱪᱟᱞᱟᱣᱮᱱᱟ᱾ 11 ᱞᱳᱠᱟᱜ ᱡᱤᱣᱤ, ᱢᱤᱫ ᱦᱚᱲᱟᱜ ᱵᱟᱝᱟ, ᱵᱟᱨ ᱦᱚᱲᱟᱜ ᱵᱟᱝᱟ, 11 ᱞᱳᱠᱟᱜ ᱡᱤᱣᱤ᱾ ᱟᱨ ᱠᱤᱥᱟᱹᱬ ᱦᱚᱲ, ᱠᱳᱴᱤᱯᱚᱛᱤ ᱦᱚᱲ ᱫᱚ ᱪᱮᱫ ᱦᱚᱸ ᱵᱟᱢ ᱪᱤᱠᱟᱹ ᱫᱟᱲᱮᱭᱟᱠᱚᱣᱟ᱾ ᱱᱚᱰᱮ ᱡᱩᱫᱤ ᱢᱤᱫᱴᱟᱝ ᱵᱚᱥ ᱮᱠᱥᱤᱰᱮᱱᱴ ᱠᱚᱜᱼᱟ, ᱢᱤᱫᱴᱟᱝ ᱱᱤᱭᱩᱡᱽ ᱨᱮ ᱩᱰᱩᱠ ᱠᱚᱜᱼᱟ, ᱵᱟᱝᱟ ᱠᱟᱛᱷᱟᱱᱚᱜ ᱱᱚᱝᱠᱟ ᱱᱚᱝᱠᱟ ᱵᱚᱥ ᱵᱷᱤᱸᱫᱟᱹᱲᱮᱱᱟ, ᱱᱩᱠᱩ ᱠᱚ ᱜᱚᱡ ᱮᱱᱟ, ᱟᱹᱰᱤ ᱫᱩᱠ ᱨᱮᱱᱟᱜ ᱠᱟᱛᱷᱟ᱾ ᱫᱮ, ᱵᱚᱥ ᱰᱨᱟᱭᱵᱷᱟᱨ ᱯᱟᱱᱛᱮᱭᱮ ᱯᱮ, ᱵᱚᱥ ᱰᱨᱟᱭᱵᱷᱟᱨ ᱠᱚ ᱯᱟᱱᱛᱮᱭᱟ, ᱪᱮᱫ ᱠᱷᱟᱹᱛᱤᱨ ᱚᱱᱠᱟᱢ ᱪᱟᱹᱞᱩ ᱠᱮᱜᱼᱟ? ᱩᱱᱤ ᱫᱚ ᱟᱫᱚ ᱡᱮᱞ ᱨᱮ ᱪᱟᱞᱟᱜᱼᱟᱭ᱾ ᱱᱚᱰᱮ ᱮᱠᱥᱤᱰᱮᱱᱴ ᱢᱤᱫᱴᱟᱝ ᱦᱩᱭᱩᱜ ᱢᱟ, ᱮᱠᱥᱤᱰᱮᱱᱴ ᱛᱮ ᱡᱩᱫᱤ ᱢᱤᱫᱴᱟᱝ ᱠᱟᱨ ᱟᱨ ᱵᱟᱭᱤᱠ ᱮᱠᱥᱤᱰᱮᱱᱴᱚᱜᱼᱟ, ᱵᱟᱭᱤᱠ ᱨᱮᱱ ᱦᱚᱲ ᱡᱩᱫᱤ ᱠᱚ ᱜᱚᱡᱚᱜᱼᱟ, ᱠᱟᱨ ᱵᱟᱞᱟ ᱫᱚ ᱡᱮᱞ ᱨᱮ, ᱠᱟᱨ ᱵᱟᱞᱟ ᱫᱚ ᱡᱮᱞ ᱨᱮ᱾ ᱟᱨ ᱡᱩᱫᱤ ᱵᱟᱭᱤᱠ ᱟᱨ ᱥᱟᱭᱠᱮᱞ ᱵᱷᱤᱛᱤᱨ ᱨᱮᱦᱚᱸ ᱮᱠᱥᱤᱰᱮᱱᱴᱚᱜᱼᱟ, ᱥᱟᱭᱠᱮᱞ ᱵᱟᱞᱟᱭ ᱜᱚᱡ ᱮᱱᱟᱭ, ᱵᱟᱭᱤᱠ ᱵᱟᱞᱟ ᱡᱮᱞ ᱨᱮ, ᱚᱴᱳ ᱵᱟᱞᱟ, ᱯᱤᱠᱚᱯ ᱵᱟᱞᱟ ᱮᱠᱥᱤᱰᱮᱱᱴᱚᱜᱼᱟᱭ, ᱯᱤᱠᱚᱯ ᱵᱟᱞᱟ ᱡᱮᱞ ᱨᱮ, ᱡᱩᱫᱤ ᱚᱴᱳ ᱵᱟᱞᱟᱭ ᱜᱚᱡ ᱟᱠᱟᱱᱟ᱾ ᱟᱨ ᱠᱨᱤᱠᱮᱴᱚᱨ, ᱚᱸᱰᱮ ᱠᱨᱤᱠᱮᱴ ᱡᱚ ᱩᱱᱠᱩ ᱯᱷᱮᱱᱥ ᱠᱚ ᱴᱷᱮᱞᱟ ᱯᱮᱞᱟ ᱵᱷᱤᱛᱤᱨ ᱨᱮᱠᱚ ᱜᱚᱡ ᱮᱱᱟ, ᱵᱤᱨᱟᱴ ᱠᱳᱦᱞᱤ ᱠᱷᱟᱹᱛᱤᱨ, ᱟᱨᱥᱤᱵᱤ ᱴᱤᱢ ᱠᱷᱟᱹᱛᱤᱨ᱾ ᱟᱨᱥᱤᱵᱤ ᱴᱤᱢ ᱚᱠᱚᱭ ᱡᱮᱞ ᱨᱮᱠᱚ ᱥᱟᱢᱵᱟᱜᱼᱟ ᱥᱮ ᱵᱤᱨᱟᱴ ᱠᱳᱦᱞᱤ ᱠᱚ ᱡᱮᱞ ᱫᱟᱲᱮᱭᱟᱭᱟ? ᱤᱢᱯᱚᱥᱤᱵᱚᱞ ᱡᱤᱱᱤᱥ᱾ ᱠᱟᱨᱚᱱ ᱫᱚ ᱦᱩᱭᱩᱜ ᱠᱟᱱᱟ, ᱩᱱᱠᱩ ᱫᱚ ᱠᱳᱴᱤᱯᱚᱛᱤ ᱦᱚᱲ᱾ ᱱᱩᱠᱩ ᱩᱠᱤᱞ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱢᱟ ᱟᱡ ᱚᱱᱟ ᱠᱨᱤᱠᱮᱴ ᱠᱷᱮᱞ ᱨᱮ ᱡᱟᱦᱟᱸ ᱛᱤᱱᱟᱹᱜ ᱴᱟᱠᱟᱭ ᱧᱟᱢ ᱠᱮᱜᱼᱟ, ᱚᱱᱟ ᱡᱩᱫᱤ ᱦᱟᱹᱴᱤᱧ ᱟᱠᱚᱣᱟ, ᱡᱷᱚᱛᱚ ᱠᱚ ᱟᱹᱠᱷᱨᱤᱧ ᱪᱟᱵᱟᱜᱼᱟ᱾ ᱟᱨ ᱩᱱᱤ ᱫᱚ ᱚᱠᱚᱭ ᱠᱚ ᱡᱮᱞᱮᱭᱟ? ᱩᱱᱠᱩ ᱯᱟᱨᱟ ᱥᱮᱯᱴᱤ ᱵᱟᱠᱷᱨᱟ ᱯᱩᱞᱤᱥ ᱯᱟᱨᱟ ᱠᱚ ᱟᱹᱪᱩᱨ ᱵᱟᱲᱟᱜ ᱠᱟᱱᱟ, ᱩᱱᱠᱩᱢ ᱡᱮᱞ ᱫᱟᱲᱮᱭᱟᱭᱟ? ᱚᱱᱟ ᱠᱷᱟᱹᱛᱤᱨ ᱱᱚᱰᱮ ᱫᱚ ᱩᱱᱠᱩ ᱵᱟᱠᱷᱨᱟ, ᱱᱩᱠᱩ ᱡᱮ ᱨᱮᱸᱜᱮᱡ ᱦᱚᱲ, ᱱᱟᱪᱟᱨ ᱦᱚᱲ, ᱡᱟᱦᱟᱸᱭ ᱜᱮ ᱦᱩᱭᱮᱱ, ᱡᱟᱦᱟᱸᱭᱟᱜ ᱡᱤᱣᱤ ᱪᱟᱞᱟᱣ ᱟᱠᱟᱱᱟ, ᱩᱱᱠᱩᱣᱟᱜ ᱵᱷᱮᱞᱩ ᱫᱚ ᱪᱮᱫ ᱦᱚᱸ ᱵᱟᱹᱱᱩᱜᱼᱟ᱾ ᱚᱱᱟ ᱠᱷᱟᱹᱛᱤᱨ ᱚᱱᱮ ᱰᱤᱠᱞᱮᱭᱟᱨ ᱠᱮᱜᱼᱟ ᱠᱚ, ᱯᱩᱭᱥᱟᱹ ᱠᱚ ᱮᱢᱟ ᱠᱚᱣᱟ, ᱯᱩᱭᱥᱟᱹ ᱮᱢ, ᱠᱟᱛᱷᱟ ᱪᱟᱵᱟᱭᱮᱱᱟ᱾ ᱚᱱᱮ ᱚᱱᱟ ᱦᱩᱭᱩᱜ ᱠᱟᱱᱟ ᱠᱟᱛᱷᱟ᱾ ᱡᱩᱫᱤ ᱚᱸᱰᱮ ᱜᱮ ᱦᱟᱹᱱᱤ ᱜᱮᱭ ᱜᱚᱡ ᱠᱚᱜᱼᱟᱭ, ᱢᱤᱫᱴᱟᱝ ᱯᱷᱮᱱᱥ ᱵᱟᱠᱷᱨᱟ ᱜᱮ ᱫᱟᱹᱲ ᱵᱚᱞᱚ ᱠᱟᱛᱮ ᱫᱷᱚᱨᱮ ᱡᱮ ᱩᱱᱤ ᱢᱤᱫᱴᱟᱝ ᱴᱷᱮᱞᱟ ᱴᱷᱮᱞᱤ ᱵᱷᱤᱛᱤᱨ ᱨᱮ ᱵᱤᱨᱟᱴ ᱠᱳᱦᱞᱤ ᱜᱮᱭ ᱜᱚᱡ ᱠᱚᱜᱼᱟᱭ ᱫᱷᱚᱨᱮ ᱡᱮ, ᱠᱟᱛᱷᱟ ᱨᱤᱧ ᱞᱟᱹᱭᱮᱜᱼᱟ, ᱛᱚᱵᱮ ᱫᱚ ᱩᱱᱠᱩ ᱡᱟᱦᱟᱸ ᱛᱤᱱᱟᱹᱜ ᱜᱮ ᱴᱷᱮᱞᱟ ᱴᱷᱮᱞᱤ ᱨᱮ ᱥᱟᱹᱢᱤᱞ ᱠᱚ ᱛᱟᱦᱮᱸ ᱠᱚᱜᱼᱟ, ᱡᱷᱚᱛᱚ ᱦᱚᱲ ᱡᱮᱞ ᱠᱚ ᱤᱫᱤ ᱠᱮᱠᱚᱣᱟ, ᱩᱞᱴᱟᱹ ᱠᱚᱜᱼᱟ᱾ ᱢᱮᱱᱠᱷᱟᱱ ᱵᱤᱨᱟᱴ ᱠᱳᱦᱞᱤ ᱠᱷᱟᱹᱛᱤᱨ ᱱᱩᱠᱩ ᱠᱚ ᱜᱚᱡ ᱮᱱᱟ, ᱩᱱᱠᱩᱣᱟᱜ ᱫᱚ ᱪᱮᱫ ᱦᱚᱸ ᱵᱟᱝ ᱪᱤᱠᱟᱹᱜᱼᱟ᱾ ᱛᱚ ᱱᱚᱣᱟ ᱜᱮ ᱤᱧ ᱫᱚ ᱱᱤᱱᱟᱹᱜ ᱜᱮ ᱢᱮᱥᱮᱡᱽ ᱯᱟᱥᱱᱟᱣ ᱥᱟᱱᱟᱧ ᱠᱟᱱᱟ᱾ ᱯᱷᱮᱱᱥ ᱫᱚ ᱵᱮᱱᱟᱜ ᱛᱟᱵᱚᱱ ᱯᱮ, ᱴᱷᱤᱠ ᱜᱮᱭᱟ, ᱚᱱᱟ ᱫᱚ ᱴᱷᱤᱠ ᱜᱮᱭᱟ, ᱢᱮᱱᱠᱷᱟᱱ ᱩᱱᱠᱩᱣᱟᱜ ᱟᱫᱚᱨᱥᱚ ᱨᱮ ᱛᱟᱲᱟᱢ ᱛᱟᱵᱚᱱ ᱯᱮ᱾ ᱩᱱᱤ ᱪᱤᱠᱟᱹᱛᱮ ᱚᱱᱟ ᱡᱟᱭᱜᱟ ᱨᱮ ᱥᱮᱴᱮᱨ ᱮᱱᱟᱭ, ᱚᱱᱟ ᱠᱷᱟᱹᱛᱤᱨ ᱜᱮᱛᱚ ᱯᱷᱮᱱᱥ ᱢᱟ᱾ ᱯᱷᱮᱱᱥ ᱪᱮᱫ ᱠᱷᱟᱹᱛᱤᱨ ᱵᱚᱱ ᱵᱮᱱᱟᱜ ᱠᱟᱱᱟ? ᱩᱱᱤ ᱡᱷᱚᱛᱚ ᱦᱚᱲ ᱵᱚᱱ ᱴᱷᱤᱠᱟᱹ ᱠᱟᱫᱮ, ᱩᱱᱤ ᱴᱟᱠᱟ ᱯᱚᱭᱥᱟ ᱨᱳᱡᱽᱜᱟᱨᱮᱜᱼᱟᱭ, ᱜᱟᱹᱰᱤ ᱢᱚᱴᱚᱨ ᱛᱮᱭ ᱫᱟᱬᱟᱱ ᱠᱟᱱᱟᱭ, ᱚᱱᱟ ᱠᱷᱟᱹᱛᱤᱨ ᱤᱧ ᱫᱚ ᱯᱷᱮᱱᱥ᱾ ᱩᱱᱤ ᱟᱹᱰᱤ ᱵᱷᱟᱹᱜᱤ ᱵᱷᱟᱹᱜᱤ ᱠᱟᱹᱢᱤᱭᱟ, ᱛᱚᱵᱮ ᱫᱚ ᱚᱱᱠᱟᱱᱟᱜ ᱠᱟᱹᱢᱤ ᱟᱵᱚ ᱦᱚᱸᱵᱚᱱ ᱥᱟᱵᱟ᱾ ᱩᱱᱤ ᱪᱤᱠᱟᱹᱛᱮ ᱠᱟᱹᱢᱤ ᱫᱟᱲᱮᱭᱟᱜ ᱠᱟᱱᱟᱭ? ᱯᱚᱞᱤᱴᱤᱥᱤᱭᱟᱱ ᱦᱩᱭᱮᱱ, ᱯᱷᱤᱞᱢ ᱥᱴᱟᱨ ᱮ ᱦᱩᱭᱮᱱ, ᱟᱞᱵᱚᱢ ᱥᱴᱟᱨ ᱮ ᱦᱩᱭᱮᱱ, ᱥᱮᱞᱤᱵᱨᱤᱴᱤ ᱦᱩᱭᱮᱱ, ᱟᱨ ᱵᱟᱝ ᱠᱨᱤᱠᱮᱴᱟᱨ ᱦᱩᱭᱮᱱ, ᱯᱷᱩᱴᱵᱚᱞ ᱯᱞᱮᱭᱟᱨ ᱮ ᱦᱩᱭᱮᱱ, ᱡᱟᱦᱟᱸᱭ ᱜᱮ ᱦᱩᱭᱮᱱ, ᱩᱱᱤ ᱪᱤᱠᱟᱹᱛᱮ ᱠᱟᱹᱢᱤ ᱠᱟᱜᱼᱟᱭ, ᱚᱱᱠᱟᱱ ᱠᱟᱹᱢᱤ ᱵᱚᱱ ᱟᱯᱱᱟᱨ ᱢᱟ, ᱛᱚᱵᱮ ᱫᱚ ᱴᱷᱤᱠ ᱜᱮᱭᱟ᱾ ᱟᱨ ᱚᱱᱟ ᱵᱚᱫᱚᱞ ᱠᱟᱛᱮ ᱟᱵᱚ ᱩᱱᱤ ᱧᱮᱯᱮᱞ ᱵᱟᱠᱷᱨᱟ ᱪᱟᱞᱟᱣ ᱠᱟᱛᱮ ᱴᱷᱮᱞᱟ ᱴᱷᱮᱞᱤ ᱵᱷᱤᱛᱤᱨ ᱨᱮᱵᱚᱱ ᱜᱩᱡᱩᱜᱼᱟ, ᱠᱷᱟᱹᱞᱤ ᱠᱷᱟᱹᱞᱤ ᱛᱮ ᱡᱤᱣᱤ ᱵᱚᱱ ᱮᱢᱟ, ᱟᱵᱚᱣᱟᱜ ᱡᱤᱣᱤ ᱨᱮᱱᱟᱜ ᱵᱷᱮᱞᱩ ᱫᱚ ᱪᱮᱫ ᱦᱚᱸ ᱵᱟᱹᱱᱩᱜᱼᱟ᱾ ᱚᱸᱰᱮ ᱡᱮᱢ ᱜᱚᱡ ᱮᱱᱟ, ᱩᱱᱤ ᱦᱟᱸᱜ ᱟᱢ ᱵᱟᱠᱷᱨᱟ ᱯᱨᱟᱨᱛᱷᱱᱟᱭᱟᱭ? ᱩᱱᱤ ᱞᱟᱹᱭᱟ, "ᱭᱟ, ᱟᱛᱢᱟ ᱵᱮᱥ ᱨᱮ ᱛᱟᱦᱮᱸ ᱠᱚᱜ ᱛᱟᱭ ᱢᱟ, ᱤᱧ ᱵᱟᱠᱷᱨᱟᱭ ᱜᱚᱡ ᱮᱱᱟᱭ"? ᱪᱮᱫ ᱦᱚᱸ ᱵᱟᱝᱟ ᱵᱷᱟᱹᱭ, ᱩᱱᱤ ᱫᱚ ᱠᱤᱥᱟᱹᱬ ᱦᱚᱲ ᱠᱤᱥᱟᱹᱬ ᱨᱮᱜᱮ ᱛᱟᱦᱮᱱᱟ᱾ ᱚᱠᱚᱭ ᱜᱚᱡ ᱮᱱᱟ, ᱱᱤᱛ ᱫᱷᱟᱹᱵᱤᱡ ᱦᱚᱸ ᱩᱱᱠᱩ ᱵᱟᱠᱚ ᱵᱟᱲᱟᱭᱟ ᱚᱠᱚᱭ ᱠᱚᱠᱚ ᱜᱚᱡ ᱮᱱᱟ, ᱧᱩᱛᱩᱢ ᱦᱚᱸ ᱯᱟᱞᱮ ᱵᱟᱠᱚ ᱵᱟᱲᱟᱭᱟ᱾ ᱢᱟᱱᱮ ᱩᱱᱠᱩ ᱵᱤᱨᱟᱴ ᱠᱳᱦᱞᱤ ᱵᱟᱭ ᱵᱟᱲᱟᱭᱟ ᱯᱟᱞᱮ, ᱢᱮᱱᱮᱡᱽᱢᱮᱱᱴ ᱴᱤᱢ ᱦᱚᱸ ᱵᱟᱠᱚ ᱵᱟᱲᱟᱭᱟ᱾ ᱠᱷᱟᱹᱞᱤ ᱱᱤᱭᱩᱡᱽ ᱵᱟᱞᱟ ᱜᱮᱠᱚ ᱦᱚᱴᱚᱨ ᱵᱟᱲᱟᱭᱮᱫᱼᱟ, ᱱᱩᱭᱮ ᱜᱚᱡ ᱮᱱᱟᱭ, ᱱᱟᱹᱭᱮ ᱜᱚᱡ ᱮᱱᱟᱭ, ᱱᱟᱰᱮ ᱱᱤᱡ᱾ ᱩᱱᱠᱩ ᱫᱚ ᱵᱟᱠᱚ ᱵᱟᱲᱟᱭᱟ᱾ ᱪᱮᱫ ᱠᱷᱟᱹᱛᱤᱨ ᱚᱱᱟ ᱵᱚᱦᱚᱜ ᱨᱮ ᱥᱟᱢᱵᱟᱭ? ᱩᱱᱤ ᱢᱟ ᱟᱨᱦᱚᱸ ᱟᱜᱟᱢ ᱫᱤᱱ ᱨᱮ ᱢᱮᱪ ᱢᱮᱱᱟᱜ ᱛᱟᱭᱟ, ᱚᱱᱟ ᱵᱟᱠᱷᱨᱟᱭ ᱨᱮᱰᱤᱜᱼᱟᱭ᱾ ᱚᱱᱟ ᱫᱚ ᱟᱠᱚ ᱴᱤᱢ ᱢᱮᱱᱮᱡᱽᱢᱮᱱᱴ ᱩᱱᱠᱩ ᱠᱚ ᱵᱩᱡᱷᱟᱹᱣᱟ, "ᱴᱷᱤᱠ ᱜᱮᱭᱟ, ᱯᱩᱭᱥᱟᱹ ᱞᱮ ᱮᱢᱟ ᱯᱮᱭᱟ", ᱡᱟᱦᱟᱸ ᱪᱮᱫ ᱦᱚᱸ ᱵᱟᱯᱮ ᱪᱤᱠᱟᱹ ᱫᱟᱲᱮᱭᱟᱜ ᱛᱟᱠᱚᱣᱟ᱾ ᱟᱫᱚ ᱚᱱᱠᱟ ᱯᱟᱜᱽᱞᱟ ᱞᱮᱠᱟ ᱫᱩᱞᱟᱹᱲ ᱠᱟᱛᱮ ᱫᱚ ᱪᱮᱫ ᱞᱟᱵᱷ? ᱡᱚᱦᱟᱨ ᱟᱯᱮ ᱠᱟᱹᱱᱟᱹᱧ, ᱟᱞᱚᱯᱮ ᱯᱟᱜᱽᱞᱟᱜᱼᱟ, ᱟᱞᱚᱯᱮ ᱫᱩᱞᱟᱹᱲ ᱠᱚᱣᱟ ᱩᱱᱟᱹᱜ ᱫᱚ, ᱡᱤᱣᱤ ᱮᱢ ᱫᱷᱟᱹᱵᱤᱡ ᱫᱚ᱾ ᱡᱤᱣᱤ ᱫᱚ ᱟᱯᱱᱟᱨ ᱵᱟᱠᱷᱨᱟ ᱜᱮ ᱵᱟᱧᱪᱟᱣ ᱫᱚᱦᱚ ᱠᱟᱜ ᱛᱟᱵᱚᱱ ᱯᱮ, ᱯᱷᱮᱢᱤᱞᱤ ᱦᱚᱲ ᱵᱟᱠᱷᱨᱟ ᱵᱟᱧᱪᱟᱣ ᱫᱚᱦᱚᱭ ᱛᱟᱵᱚᱱ ᱯᱮ, ᱟᱨ ᱢᱤᱫ ᱦᱚᱲ ᱵᱟᱠᱷᱨᱟ ᱫᱚ ᱟᱞᱚᱯᱮ ᱜᱩᱡᱩᱜᱼᱟ, ᱚᱱᱟ ᱨᱟᱹᱥᱠᱟᱹ ᱨᱚᱢᱚᱡᱽ ᱵᱟᱠᱷᱨᱟ ᱫᱚ ᱟᱞᱚᱯᱮ ᱜᱩᱡᱩᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾